ᱤᱧ ᱥᱩᱵᱨᱚᱛᱚ ᱴᱩᱰᱩ ᱟᱨ ᱟᱯᱮ ᱯᱮ ᱟᱸᱡᱚᱢ ᱧᱮᱞᱮᱫᱼᱟ ᱥᱩᱵᱨᱚᱛᱚ ᱴᱩᱰᱩ ᱚᱯᱷᱤᱥᱤᱭᱟᱞ ᱤᱭᱩᱴᱤᱭᱩᱵ ᱪᱮᱱᱮᱞ᱾ ᱛᱚ ᱟᱸᱡᱚᱢᱮᱫ ᱠᱟᱱ, ᱧᱮᱞᱮᱫ ᱠᱟᱱ ᱜᱚ ᱵᱟᱵᱟ, ᱫᱟᱹᱭ ᱫᱟᱫᱟ, ᱵᱚᱭᱦᱟ ᱢᱤᱥᱨᱟ ᱛᱟᱠᱚ, ᱟᱯᱮ ᱟᱯᱮ ᱴᱷᱟᱶ ᱨᱮ ᱡᱚᱦᱟᱨ ᱟᱨ ᱫᱩᱞᱟᱹᱲ ᱛᱷᱩᱢ ᱪᱟᱞ ᱠᱟᱛᱮ ᱛᱮᱦᱮᱧ ᱢᱤᱫ ᱵᱟᱨ ᱠᱟᱛᱷᱟᱧ ᱜᱟᱞᱢᱟᱨᱟᱣ ᱛᱟᱵᱚᱱᱟ᱾ ᱥᱳᱥᱟᱞ ᱢᱤᱰᱤᱭᱟ ᱠᱚᱨᱮ ᱵᱚᱱ ᱧᱮᱞᱮᱫ ᱠᱚᱣᱟ, ᱥᱚᱢᱟᱡᱽ ᱥᱩᱥᱟᱹᱨᱤᱭᱟᱹ, ᱥᱚᱢᱟᱡᱽ ᱞᱟᱹᱣᱲᱤᱭᱟᱹ, ᱫᱷᱚᱨᱚᱢ ᱜᱩᱨᱩ, ᱱᱮᱛᱟ, ᱱᱚᱝᱠᱟᱱ ᱠᱚ ᱢᱮᱱᱟᱜ ᱠᱚ ᱛᱟᱵᱚᱱᱟ᱾ ᱟᱹᱰᱤ ᱦᱚᱲ ᱟᱹᱰᱤ ᱨᱚᱠᱚᱢ ᱠᱟᱛᱷᱟ ᱠᱚ ᱞᱟᱹᱭᱮᱜᱼᱟ, ᱟᱹᱰᱤ ᱨᱚᱠᱚᱢ ᱢᱟᱹᱡᱷᱤ ᱯᱟᱨᱜᱟᱱᱟ ᱠᱚ ᱚᱰᱚᱠ ᱠᱟᱱ ᱛᱟᱵᱚᱱᱟ᱾ ᱡᱚᱛᱚ ᱦᱚᱲ ᱜᱮ ᱫᱷᱚᱨᱚᱢ ᱵᱮᱯᱟᱨ ᱛᱮ, ᱥᱚᱢᱟᱡᱽ ᱵᱮᱯᱟᱨ ᱛᱮ, ᱟᱵᱚᱣᱟᱜ ᱡᱩᱢᱤᱫ ᱤᱫᱤ ᱛᱮᱠᱚ ᱨᱚᱲᱮᱫ ᱛᱟᱵᱚᱱᱟ᱾ ᱛᱚ ᱫᱷᱚᱨᱚᱢ ᱤᱫᱤ ᱛᱮ ᱠᱟᱹᱴᱤᱡ ᱦᱟᱱᱛᱮ ᱱᱟᱛᱮ ᱠᱟᱛᱷᱟ ᱠᱚ ᱧᱮᱞᱚᱜ ᱠᱟᱱᱟ, ᱵᱟᱝ ᱴᱷᱤᱠ ᱵᱩᱡᱷᱟᱹᱜ ᱠᱟᱱᱛᱮ ᱟᱯᱮ ᱠᱚ ᱥᱟᱢᱟᱝ ᱨᱮ ᱜᱟᱞᱢᱟᱨᱟᱣ ᱨᱮᱱᱟᱜ ᱞᱟᱹᱠᱛᱤᱧ ᱢᱚᱱᱮ ᱠᱮᱜᱼᱟ ᱟᱨ ᱫᱤᱥᱟᱹ ᱟᱵᱚᱱ ᱨᱮᱱᱟᱜ ᱞᱟᱹᱠᱛᱤᱧ ᱢᱚᱱᱮ ᱠᱮᱜᱼᱟ᱾ ᱛᱮᱦᱮᱧ ᱞᱮᱠᱟᱱ ᱫᱤᱱ ᱨᱮ ᱥᱟᱹᱫᱷᱩ ᱨᱟᱢᱪᱟᱸᱫᱽ ᱢᱩᱨᱢᱩ ᱡᱟᱦᱟᱸ ᱠᱚ ᱠᱟᱛᱷᱟᱭ ᱨᱚᱲ ᱦᱚᱴᱚ ᱞᱮᱜᱼᱟ, ᱟᱭᱟᱜ ᱟᱹᱭᱠᱟᱹᱣ ᱠᱷᱚᱱ ᱡᱟᱦᱟᱸ ᱟᱵᱚᱭ ᱪᱮᱛᱚᱱᱟᱭ ᱞᱮᱫ ᱵᱚᱱᱟ, ᱦᱮᱸ, ᱪᱮᱸᱜᱷᱟᱣ ᱞᱮᱫ ᱵᱚᱱᱟ, ᱚᱱᱟ ᱠᱚ ᱫᱤᱥᱟᱹ ᱦᱩᱭᱩᱜᱼᱟ, ᱪᱚᱨᱪᱟ ᱦᱩᱭᱩᱜᱼᱟ᱾ ᱩᱱᱤ ᱪᱮᱫᱟᱜ ᱥᱮ ᱩᱱᱤ ᱟᱹᱰᱤ ᱜᱟᱱ ᱠᱟᱛᱷᱟ ᱱᱚᱝᱠᱟᱭ ᱞᱟᱹᱭ ᱠᱟᱜᱼᱟ, ᱟᱹᱰᱤ ᱰᱷᱮᱨ ᱠᱟᱛᱷᱟ ᱱᱚᱝᱠᱟᱭ ᱞᱟᱹᱭ ᱠᱟᱜᱼᱟ, ᱡᱟᱦᱟᱸ ᱫᱚ ᱢᱩᱞ ᱢᱟᱱᱛᱟᱨ ᱠᱟᱱᱟ, ᱢᱟᱱᱛᱟᱨ ᱞᱮᱠᱟᱱᱟᱜ ᱠᱟᱱᱟ᱾ ᱛᱚ ᱚᱱᱠᱟᱱᱟᱜ ᱜᱮ ᱛᱮᱦᱮᱧ ᱵᱟᱨᱭᱟ ᱢᱟᱱᱛᱟᱨ ᱵᱚᱱ ᱜᱟᱞᱢᱟᱨᱟᱣᱟ᱾ ᱡᱩᱫᱤᱭᱳ ᱢᱟᱲᱟᱝ ᱜᱟᱞᱢᱟᱨᱟᱣ ᱦᱩᱭ ᱠᱟᱱᱟ, ᱯᱳᱭᱞᱳ ᱢᱟᱱᱛᱟᱨ ᱫᱚ ᱱᱚᱣᱟ, ᱢᱟᱱᱮ ᱤᱧᱟᱹᱜ ᱦᱤᱥᱟᱹᱵ ᱛᱮ ᱱᱟᱦᱟᱜ ᱵᱟᱨᱭᱟᱧ ᱞᱟᱹᱭ ᱫᱟ, ᱛᱚ ᱯᱳᱭᱞᱳ ᱱᱟᱜ ᱠᱟᱱᱟ ᱱᱚᱣᱟ, ᱡᱮ ᱥᱟᱹᱨᱤ ᱵᱮᱜᱚᱨ ᱫᱷᱚᱨᱚᱢ ᱵᱟᱝ ᱟᱨᱡᱟᱜᱼᱟ, ᱫᱷᱚᱨᱚᱢ ᱵᱮᱜᱚᱨ ᱡᱤᱣᱤ ᱵᱟᱝ ᱢᱟᱡᱟᱜᱼᱟ᱾ ᱦᱮᱸᱥᱮ? ᱛᱚ ᱫᱚᱥᱟᱨᱟᱜ ᱫᱚ ᱱᱟᱦᱟᱜ ᱱᱚᱣᱟ ᱵᱚᱱ ᱜᱟᱞᱢᱟᱨᱟᱣᱟ, ᱥᱟᱹᱨᱤ ᱥᱩᱞᱩᱠ ᱤᱛᱟᱹ ᱛᱟᱵᱚᱱ ᱫᱤᱥᱚᱢ ᱨᱮᱵᱚᱱ ᱮᱨᱟ ᱤᱨᱟ, ᱫᱤᱥᱚᱢ ᱨᱮᱵᱚᱱ ᱮᱨ ᱤᱨ, ᱱᱚᱣᱟ ᱢᱩᱞ ᱠᱟᱛᱷᱟ ᱫᱚ᱾ ᱛᱚ ᱱᱚᱜᱼᱚᱭ ᱯᱳᱭᱞᱳ ᱱᱟᱜ ᱫᱚ ᱱᱚᱣᱟ, ᱥᱟᱹᱨᱤ ᱵᱮᱜᱚᱨ ᱫᱷᱚᱨᱚᱢ ᱵᱟᱝ ᱟᱨᱡᱟᱜᱼᱟ᱾ ᱟᱵᱚ ᱫᱷᱚᱨᱚᱢ ᱟᱨᱡᱟᱣ ᱞᱟᱹᱜᱤᱫ ᱠᱷᱟᱱ ᱥᱟᱹᱨᱤ ᱟᱛᱮᱫ ᱜᱮ, ᱥᱟᱹᱨᱤ ᱥᱟᱵ ᱫᱚᱦᱚ ᱠᱟᱛᱮᱫ ᱜᱮ, ᱩᱱᱫᱚ ᱥᱟᱹᱨᱤ ᱟᱛᱮᱫ ᱜᱮ ᱫᱷᱚᱨᱚᱢ ᱟᱨᱡᱟᱣ ᱞᱟᱜᱟᱣ ᱵᱚᱱᱟ᱾ ᱫᱷᱚᱨᱚᱢ ᱥᱚᱸᱜᱮ ᱡᱩᱫᱤ, ᱢᱟᱱᱮ, ᱚᱱᱟ ᱫᱷᱚᱨᱚᱢ ᱥᱟᱹᱨᱤ ᱥᱚᱸᱜᱮ ᱥᱟᱹᱜᱟᱹᱭ ᱵᱟᱝ ᱛᱟᱦᱮᱱ ᱠᱷᱟᱡ, ᱚᱸᱰᱮ ᱚᱱᱟ ᱥᱟᱹᱨᱤ ᱥᱚᱸᱜᱮ ᱥᱟᱹᱜᱟᱹᱭ ᱵᱟᱝ ᱛᱟᱦᱮᱱ ᱠᱷᱟᱡ ᱫᱷᱚᱨᱚᱢ ᱵᱟᱵᱚᱱ ᱟᱨᱡᱟᱣ ᱫᱟᱲᱮᱭᱟᱜᱼᱟ᱾ ᱟᱨ ᱫᱷᱚᱨᱚᱢ ᱪᱮᱫᱟᱜ ᱵᱚᱱ ᱟᱨᱡᱟᱣᱟ? ᱯᱚᱨᱮᱱᱟᱜ ᱞᱟᱭᱤᱱ ᱨᱮᱜᱮ ᱵᱟᱠᱷᱟ ᱮᱢ ᱟᱠᱟᱫᱼᱟᱭ, ᱫᱷᱚᱨᱚᱢ ᱵᱮᱜᱚᱨ ᱡᱤᱣᱤ ᱵᱟᱝ ᱢᱟᱡᱟᱜᱼᱟ᱾ ᱟᱵᱚᱣᱟᱜ ᱡᱤᱣᱤ, ᱦᱚᱲᱢᱚ ᱡᱤᱣᱤ ᱟᱛᱮ ᱟᱵᱚ ᱠᱟᱱᱟ ᱵᱚᱱ, ᱥᱮ? ᱟᱨᱚ ᱵᱟᱠᱷᱟ ᱞᱮᱠᱷᱟᱡ ᱫᱚ ᱮᱴᱟᱜ ᱥᱮᱫ ᱪᱟᱞᱟᱜᱼᱟ᱾ ᱥᱟᱹᱨᱩ ᱥᱟᱠᱟᱢ, ᱥᱚᱦᱨᱟᱭ ᱥᱮᱨᱮᱧ ᱢᱤᱫᱴᱤᱡ ᱢᱮᱱᱟᱜᱼᱟ, ᱥᱟᱹᱨᱩ ᱥᱟᱠᱟᱢ ᱨᱮ ᱫᱟᱜ ᱡᱟᱦᱟᱸ ᱞᱮᱠᱟ ᱦᱮᱞᱠᱟᱜ ᱠᱟᱱᱟ, ᱚᱱᱠᱟᱜᱮ ᱡᱤᱣᱤ ᱟᱨ ᱦᱚᱲᱢᱚ ᱵᱟᱨᱭᱟ ᱵᱷᱮᱜᱟᱨ ᱡᱤᱱᱤᱥ ᱠᱟᱱᱟ, ᱵᱷᱮᱜᱟᱨ ᱪᱟᱨᱤᱛ ᱨᱮᱱᱟᱜ ᱠᱟᱱᱟ᱾ ᱛᱚ ᱡᱟᱦᱟᱸ ᱛᱟᱦᱮᱸ ᱦᱚᱪᱚ, ᱚᱱᱟ ᱫᱚ ᱯᱚᱨᱮ ᱜᱟᱞᱢᱟᱨᱟᱣ ᱦᱩᱭᱩᱜᱼᱟ ᱡᱟᱦᱟᱸ ᱛᱤᱥ᱾ ᱛᱚ ᱱᱤᱛᱚᱜ ᱧᱮᱞᱮᱫᱼᱟ ᱵᱚᱱ, ᱫᱷᱚᱨᱚᱢ ᱨᱮᱱᱟᱜ ᱞᱟᱹᱠᱛᱤ ᱪᱮᱫ? ᱡᱮ ᱟᱵᱚᱣᱟᱜ ᱡᱤᱣᱤ ᱢᱟᱡᱟᱜ ᱞᱟᱹᱜᱤᱫ, ᱢᱮᱱᱫᱚ ᱡᱤᱣᱤ ᱡᱟᱦᱟᱸᱭ ᱠᱟᱱᱟᱭ, ᱡᱤᱣᱤ ᱡᱟᱦᱟᱸ ᱠᱟᱱᱟ, ᱟᱭᱟᱜ ᱥᱚᱨᱩᱯ, ᱢᱟᱱᱮ ᱡᱤᱣᱤ ᱨᱮᱱᱟᱜ ᱥᱚᱨᱩᱯ, ᱡᱤᱣᱤ ᱨᱮᱱᱟᱜ ᱟᱯᱲᱮ ᱨᱩᱯ ᱵᱟᱲᱟᱭ ᱞᱟᱹᱜᱤᱫ ᱛᱮ, ᱩᱨᱩᱢᱚᱜ ᱞᱟᱹᱜᱤᱫ ᱛᱮ ᱠᱷᱟᱱ ᱟᱵᱚ ᱫᱷᱚᱨᱚᱢ ᱰᱟᱦᱟᱨ ᱛᱮ ᱛᱟᱲᱟᱢ ᱞᱟᱜᱟᱣ ᱵᱚᱱᱟ᱾ ᱟᱨ ᱫᱷᱚᱨᱚᱢ ᱰᱟᱦᱟᱨ ᱛᱮ ᱛᱟᱲᱟᱢ ᱞᱟᱹᱜᱤᱫ ᱛᱮ, ᱢᱟᱱᱮ ᱫᱷᱚᱨᱚᱢ ᱟᱨᱡᱟᱣ ᱞᱟᱹᱜᱤᱫ ᱛᱮ ᱠᱷᱟᱱ ᱥᱟᱹᱨᱤ ᱵᱮᱜᱚᱨ ᱠᱟᱛᱮ ᱵᱟᱝ ᱦᱩᱭᱩᱜᱼᱟ᱾ ᱢᱤᱫ ᱞᱮᱠᱟᱛᱮ ᱧᱮᱞᱚᱜ ᱠᱟᱱᱟ ᱱᱚᱣᱟ ᱥᱟᱹᱨᱤ ᱥᱚᱸᱜᱮ ᱫᱷᱚᱨᱚᱢ ᱨᱮᱱᱟᱜ ᱥᱟᱹᱜᱟᱹᱭ, ᱟᱨ ᱱᱚᱣᱟ ᱫᱷᱚᱨᱚᱢ ᱥᱚᱸᱜᱮ ᱡᱤᱣᱤ ᱨᱮᱱᱟᱜ ᱥᱟᱹᱜᱟᱹᱭ, ᱟᱨ ᱡᱤᱣᱤ ᱥᱚᱸᱜᱮ ᱥᱟᱹᱨᱤ, ᱢᱮᱱᱫᱚ ᱥᱟᱹᱨᱤ ᱥᱚᱸᱜᱮ ᱡᱤᱣᱤ ᱨᱮᱱᱟᱜ ᱥᱟᱹᱜᱟᱹᱭ, ᱟᱨ ᱫᱷᱚᱨᱚᱢ ᱥᱚᱸᱜᱮ ᱡᱤᱣᱤ, ᱫᱷᱚᱨᱚᱢ ᱥᱚᱸᱜᱮ ᱥᱟᱹᱨᱤ, ᱱᱚᱝᱠᱟ ᱡᱚᱛᱚ ᱜᱮ ᱢᱟᱱᱮ ᱥᱟᱹᱜᱟᱹᱭ ᱢᱮᱱᱟᱜᱼᱟ ᱱᱚᱣᱟ ᱠᱚ ᱢᱩᱫᱽᱨᱮ᱾ ᱯᱮᱭᱟ ᱠᱟᱛᱷᱟ ᱡᱟᱦᱟᱸ ᱵᱚᱱ ᱧᱟᱢ ᱠᱮᱫᱟ, ᱴᱨᱩᱛᱷ, ᱨᱤᱞᱤᱡᱚᱱ ᱮᱱᱰ ᱥᱳᱞ, ᱯᱮᱭᱟ ᱡᱤᱱᱤᱥ, ᱦᱮᱸ ᱥᱮ? ᱥᱟᱹᱨᱤ, ᱫᱷᱚᱨᱚᱢ ᱟᱨ ᱡᱤᱣᱤ ᱥᱮ ᱟᱛᱢᱟ ᱡᱟᱦᱟᱸ ᱵᱚᱱ ᱢᱮᱛᱟᱜ ᱠᱟᱱᱟ, ᱱᱚᱣᱟ ᱠᱚᱫᱚ ᱟᱠᱚ ᱟᱠᱚ ᱢᱩᱫᱽᱨᱮ ᱥᱟᱹᱜᱟᱹᱭ ᱢᱮᱱᱟᱜᱼᱟ᱾ ᱫᱷᱚᱨᱚᱢ ᱥᱚᱸᱜᱮ ᱥᱟᱹᱨᱤ, ᱫᱷᱚᱨᱚᱢ ᱥᱚᱸᱜᱮ ᱡᱤᱣᱤ᱾ ᱟᱨ ᱢᱤᱫ ᱞᱮᱠᱟᱛᱮ ᱧᱮᱞ ᱞᱮᱠᱷᱟᱱ ᱱᱚᱣᱟ ᱡᱟᱦᱟᱸ ᱥᱟᱹᱨᱤ ᱠᱟᱱᱟ, ᱱᱚᱣᱟ ᱡᱤᱣᱤ ᱦᱚᱸ ᱥᱟᱹᱨᱤ ᱠᱟᱱᱟ᱾ ᱛᱟᱦᱞᱮ ᱱᱚᱣᱟ ᱥᱟᱹᱨᱤ ᱟᱨ ᱚᱱᱟ ᱥᱟᱹᱨᱤ ᱦᱚᱸ ᱥᱟᱹᱨᱤ, ᱟᱫᱚ ᱱᱚᱣᱟ ᱡᱤᱣᱤ ᱡᱟᱦᱟᱸᱭ ᱦᱟᱹᱴᱤᱧ ᱟᱠᱟᱫ ᱵᱚᱱᱟ, ᱩᱱᱤ ᱢᱩᱞ ᱥᱟᱹᱨᱤ ᱠᱟᱱᱟᱭ᱾ ᱱᱚᱜᱼᱚ ᱱᱚᱝᱠᱟ ᱟᱵᱚ ᱫᱷᱚᱨᱚᱢ ᱰᱟᱦᱟᱨ ᱛᱮᱵᱚᱱ ᱛᱟᱲᱟᱢ ᱞᱮᱠᱷᱟᱱ ᱥᱟᱹᱨᱤ ᱵᱚᱱ ᱟᱹᱭᱠᱟᱹᱣᱟ, ᱥᱟᱹᱨᱤ ᱵᱚᱱ ᱧᱟᱢᱟ, ᱟᱵᱚᱣᱟᱜ ᱡᱤᱣᱤ ᱵᱚᱱ ᱩᱨᱩᱢ ᱫᱟᱲᱮᱭᱟᱜᱼᱟ, ᱟᱵᱚ ᱚᱠᱚᱭ ᱠᱟᱱᱟ ᱵᱚᱱ, ᱚᱱᱟ ᱵᱚᱱ ᱵᱟᱰᱟᱭ ᱫᱟᱲᱮᱭᱟᱜᱼᱟ᱾ ᱚᱱᱟ ᱵᱚᱱ ᱵᱟᱰᱟᱭ ᱞᱮᱠᱷᱟᱱ ᱜᱮ ᱪᱚᱴ ᱪᱟᱸᱫᱚ ᱥᱮ ᱡᱟᱦᱟᱸᱭ ᱢᱩᱞ ᱥᱟᱹᱨᱤ ᱵᱚᱱ ᱢᱮᱛᱟᱭ ᱠᱟᱱᱟ, ᱩᱱᱤ ᱵᱚᱱ ᱵᱟᱰᱟᱭ ᱫᱟᱲᱮᱭᱟᱜᱼᱟ᱾ ᱫᱚᱥᱟᱨ ᱠᱟᱛᱷᱟ ᱦᱩᱭᱩᱜ ᱠᱟᱱ ᱛᱟᱭᱟ, ᱥᱮ ᱫᱚᱥᱟᱨ ᱢᱩᱞ ᱢᱟᱱᱛᱟᱨ, ᱥᱟᱹᱨᱤ ᱥᱩᱞᱩᱠ ᱤᱛᱟᱹ ᱛᱟᱵᱚᱱ ᱫᱤᱥᱚᱢ ᱨᱮᱵᱚᱱ ᱮᱨᱟ ᱤᱨᱟ, ᱢᱟᱱᱮ ᱫᱤᱥᱚᱢ ᱨᱮᱵᱚᱱ ᱮᱨ ᱤᱨ᱾ ᱮᱨ ᱞᱮᱠᱷᱟᱱ, ᱡᱟᱦᱟᱱᱟᱜ ᱵᱚᱱ ᱮᱨ ᱞᱮᱠᱷᱟᱱ ᱚᱱᱟ ᱜᱮ ᱱᱟᱦᱟᱜ ᱵᱚ ᱡᱚ ᱵᱤᱞᱤ ᱞᱮᱱᱠᱷᱟᱱ ᱤᱨ ᱟᱵᱚᱱ᱾ ᱦᱩᱲᱩ, ᱡᱚᱱᱰᱨᱟ, ᱜᱚᱦᱚᱢ, ᱱᱚᱛᱮ ᱥᱚᱵᱽᱡᱤ ᱠᱚᱦᱚᱸ, ᱢᱩᱞᱟᱹ, ᱟᱹᱞᱩ, ᱡᱟᱦᱟᱸ ᱵᱮᱸᱜᱟᱲ, ᱵᱤᱞᱟᱹᱛᱤ, ᱡᱟᱦᱟᱱᱟᱜ ᱜᱮ ᱮᱨ ᱮᱫᱟ ᱵᱚᱱ, ᱩᱞ ᱠᱟᱱᱴᱷᱟᱲ, ᱡᱚᱛᱚ ᱜᱮ᱾ ᱩᱞ ᱠᱟᱱᱴᱷᱟᱲ ᱫᱚ ᱮᱨ ᱫᱚ ᱵᱟᱵᱚᱱ ᱮᱨ ᱮᱫᱟ, ᱤᱛᱟᱹ ᱱᱟᱦᱟᱜ ᱵᱚᱱ ᱨᱚᱦᱚᱭᱮᱫᱟ, ᱦᱮᱸ ᱥᱮ? ᱨᱚᱦᱚᱭ ᱦᱩᱭᱩᱜ ᱟᱨ ᱮᱨ ᱦᱩᱭᱩᱜ, ᱦᱮᱸ ᱥᱮ? ᱛᱚ ᱡᱟᱦᱟᱸ ᱵᱚᱱ ᱮᱨ ᱮᱫᱟ ᱥᱮ ᱨᱚᱦᱚᱭ ᱮᱫᱟ, ᱚᱱᱟ ᱜᱮ ᱱᱟᱦᱟᱜ ᱢᱤᱫᱴᱤᱡ ᱩᱞ ᱤᱛᱟᱹ, ᱩᱞ ᱫᱟᱨᱮ ᱞᱮᱠᱷᱟᱱ ᱵᱚᱱ ᱚᱸᱰᱮ ᱠᱷᱚᱱᱟᱜ ᱟᱹᱰᱤ ᱰᱷᱮᱨ ᱩᱞ ᱡᱚᱜᱼᱟ, ᱵᱤᱞᱤᱜᱼᱟ, ᱦᱮᱸ ᱥᱮ? ᱚᱱᱠᱟ ᱜᱮ ᱦᱩᱲᱩ ᱦᱚᱸ, ᱜᱚᱦᱚᱢ ᱦᱚᱸ, ᱡᱚᱛᱚᱣᱟᱜ ᱜᱮ ᱡᱚᱢ ᱡᱤᱱᱤᱥ, ᱢᱮᱱᱫᱚ ᱥᱚᱵᱽᱡᱤ, ᱟᱱᱟᱡᱽ ᱠᱷᱚᱱᱟᱜ, ᱪᱟᱣᱞᱮ, ᱪᱟᱣᱞᱮᱧ ᱞᱟᱹᱭᱮᱫᱼᱟ, ᱦᱩᱲᱩ, ᱡᱚᱱᱰᱨᱟ, ᱱᱚᱣᱟ ᱠᱚ, ᱦᱮᱸ ᱥᱮ? ᱛᱚ ᱱᱚᱜᱼᱚ ᱱᱚᱝᱠᱟᱱᱟᱜ ᱱᱚᱣᱟ ᱥᱟᱹᱨᱤ ᱟᱨ ᱥᱩᱞᱩᱠ, ᱱᱚᱰᱮ ᱥᱟᱹᱨᱤ ᱡᱩᱫᱤ ᱵᱚᱱ ᱮᱨᱟ ᱤᱛᱟᱹ ᱞᱮᱠᱟᱛᱮ ᱟᱵᱚ ᱴᱷᱮᱱ, ᱟᱵᱚᱣᱟᱜ ᱡᱤᱣᱤ ᱨᱮ, ᱟᱵᱚᱣᱟᱜ ᱥᱚᱢᱟᱡᱽ ᱨᱮ, ᱟᱵᱚᱣᱟᱜ ᱱᱚᱣᱟ ᱫᱷᱟᱹᱨᱛᱤ ᱨᱮ, ᱛᱟᱦᱞᱮ ᱥᱟᱹᱨᱤ ᱜᱮ ᱯᱟᱥᱱᱟᱜᱼᱟ, ᱥᱟᱹᱨᱤ ᱜᱮ ᱚᱱᱠᱟ, ᱪᱮᱫ ᱵᱚᱱ ᱞᱟᱹᱭᱟ, ᱢᱤᱫᱴᱤᱡ ᱦᱩᱲᱩ ᱠᱷᱚᱱ ᱡᱮᱢᱚᱱ ᱢᱤᱫ ᱱᱩᱱᱟᱹᱜ ᱦᱩᱲᱩ ᱰᱷᱮᱨᱚᱜ ᱠᱟᱱᱟ, ᱚᱱᱠᱟ ᱜᱮ ᱥᱟᱹᱨᱤ ᱦᱚᱸ ᱯᱟᱥᱱᱟᱜᱼᱟ᱾ ᱟᱨ ᱥᱩᱞᱩᱠ, ᱥᱩᱞᱩᱠ ᱟᱨ ᱥᱩᱠ ᱵᱟᱨᱭᱟ ᱠᱟᱛᱷᱟ ᱢᱮᱱᱟᱜᱼᱟ᱾ ᱥᱩᱠ ᱫᱚ ᱦᱮᱯᱤᱱᱮᱥ, ᱦᱮᱸ, ᱟᱨ ᱥᱩᱞᱩᱠ ᱫᱚ ᱦᱩᱭᱩᱜ ᱠᱟᱱᱟ ᱯᱤᱥ, ᱥᱟᱱᱛᱤ, ᱯᱤᱥᱯᱷᱩᱞ᱾ ᱛᱟᱦᱞᱮ ᱟᱵᱚᱣᱟᱜ ᱥᱚᱢᱟᱡᱽ ᱵᱮᱵᱚᱥᱛᱷᱟ ᱫᱚ ᱥᱟᱱᱛᱤᱯᱩᱨᱱᱚ ᱥᱚᱢᱟᱡᱽ ᱵᱮᱵᱚᱥᱛᱷᱟ ᱠᱟᱱᱟ᱾ ᱱᱟᱜᱟᱢ ᱨᱮ ᱧᱮᱞ ᱞᱮᱠᱷᱟᱱ ᱮᱴᱟᱜ ᱦᱚᱲ ᱫᱚ ᱟᱵᱚ ᱠᱚ ᱞᱟᱹᱲᱦᱟᱹᱭ ᱟᱠᱟᱫ ᱵᱚᱱᱟ, ᱦᱟᱥᱟ ᱡᱟᱭᱜᱟ, ᱡᱚᱞ ᱡᱚᱝᱜᱚᱞ ᱡᱚᱢᱤᱱ ᱡᱟᱦᱟᱸ ᱨᱮᱡ ᱦᱚᱪᱚ ᱠᱟᱱᱟ ᱵᱚᱱ, ᱟᱵᱚ ᱫᱚ ᱦᱚᱲ ᱫᱚ ᱵᱟᱵᱚᱱ ᱨᱮᱡ ᱟᱠᱟᱫ ᱠᱚᱣᱟ, ᱦᱮᱸ, ᱵᱟᱵᱚᱱ ᱞᱟᱹᱲᱦᱟᱹᱭ ᱟᱠᱟᱫ ᱠᱚᱣᱟ ᱚᱱᱠᱟ ᱫᱚ᱾ ᱥᱤᱫᱩ ᱠᱟᱹᱱᱦᱩ ᱦᱩᱞ ᱡᱟᱦᱟᱸ ᱦᱩᱭ ᱞᱮᱱᱟ, ᱚᱱᱟ ᱫᱚ ᱟᱵᱚ ᱵᱟᱧᱪᱟᱜ ᱞᱟᱹᱜᱤᱫ ᱛᱮ, ᱦᱮᱸ, ᱟᱵᱚ ᱚᱥᱛᱤᱛᱛᱚ ᱴᱮᱠᱟᱣ ᱫᱟᱨᱟᱢ ᱞᱟᱹᱜᱤᱫ ᱛᱮ ᱠᱟᱱᱟ᱾ ᱛᱚ ᱱᱚᱜᱼᱚᱭ ᱱᱚᱰᱮ ᱵᱚᱱ ᱧᱮᱞᱮᱜᱼᱟ, ᱤᱛᱟᱹ, ᱥᱩᱞᱩᱠ, ᱥᱩᱞᱩᱠ ᱫᱚ ᱤᱛᱟᱹ ᱠᱟᱱ ᱛᱟᱵᱚᱱᱟ, ᱥᱟᱹᱨᱤ ᱫᱚ ᱤᱛᱟᱹ ᱠᱟᱱᱟ᱾ ᱱᱚᱣᱟ ᱵᱟᱫ ᱠᱟᱛᱮ ᱫᱚ ᱱᱟᱦᱟᱜ ᱡᱩᱫᱤ ᱟᱵᱚ ᱛᱟᱲᱟᱢ ᱞᱟᱹᱜᱤᱫᱚᱜ ᱠᱟᱱᱟ ᱵᱚᱱ, ᱥᱚᱢᱟᱡᱽ ᱩᱛᱱᱟᱹᱣ ᱞᱟᱹᱜᱤᱫᱚᱜ ᱠᱟᱱᱟ ᱵᱚᱱ, ᱡᱩᱢᱤᱫ ᱞᱟᱹᱜᱤᱫᱚᱜ ᱠᱟᱱᱟ ᱵᱚᱱ, ᱡᱚᱛᱚ ᱠᱤᱪᱷᱩ ᱞᱟᱹᱜᱤᱫᱚᱜ ᱠᱟᱱᱟ ᱵᱚᱱ, ᱮᱱᱠᱷᱟᱱ ᱚᱱᱟ ᱢᱩᱞ ᱡᱟᱦᱟᱸ ᱢᱟᱱᱛᱟᱨ ᱠᱚ, ᱱᱚᱣᱟ ᱛᱟᱲᱟᱢ ᱯᱟᱨᱚᱢ ᱠᱟᱛᱮ ᱫᱚ ᱱᱟᱦᱟᱜ, ᱩᱱᱤᱧ ᱞᱟᱹᱭᱮᱫ, ᱥᱚᱴᱷᱤᱠ ᱰᱟᱦᱟᱨ ᱛᱮ, ᱴᱷᱤᱠ ᱰᱟᱦᱟᱨ ᱛᱮ ᱡᱟᱹᱱᱤᱡ ᱵᱟᱵᱚᱱ ᱛᱟᱲᱟᱢ ᱫᱟᱲᱮᱭᱟᱜᱼᱟ᱾ ᱟᱨ ᱱᱚᱣᱟ ᱠᱚ ᱠᱟᱛᱷᱟ ᱫᱚ ᱟᱭᱟᱜ ᱩᱯᱚᱞᱚᱵᱽᱫᱷᱤ ᱠᱷᱚᱱ, ᱚᱠᱚᱭ? ᱥᱟᱹᱫᱷᱩ ᱨᱟᱢᱪᱟᱸᱫᱽ ᱢᱩᱨᱢᱩ ᱟᱭᱟᱜ ᱩᱯᱚᱞᱚᱵᱽᱫᱷᱤ ᱠᱷᱚᱱᱟᱜ ᱮ ᱨᱚᱲ ᱦᱚᱴᱚ ᱠᱟᱜᱼᱟ᱾ ᱱᱚᱣᱟ ᱠᱚ ᱪᱟᱨᱪᱟᱭ ᱦᱩᱭᱩᱜ ᱛᱟᱵᱚᱱᱟ, ᱱᱚᱣᱟ ᱠᱚ ᱵᱳᱭ ᱨᱮᱱᱟᱜ ᱥᱟᱠᱟᱢ ᱞᱮᱠᱟ ᱩᱞᱴᱟᱹ ᱯᱟᱞᱴᱟ ᱠᱟᱛᱮ ᱧᱮᱞ ᱞᱟᱜᱟᱣ ᱵᱚᱱᱟ᱾ ᱩᱱᱤᱭᱟᱜ ᱰᱟᱦᱟᱨ ᱛᱮᱜᱮ ᱛᱟᱲᱟᱢ ᱦᱩᱭᱩᱜᱼᱟ, ᱱᱚᱝᱠᱟᱱ ᱠᱟᱛᱷᱟ ᱫᱚ ᱵᱟᱝ ᱠᱟᱱᱟ᱾ ᱛᱚ ᱟᱨᱚ ᱯᱚᱨᱮ ᱱᱚᱝᱠᱟᱭ ᱞᱟᱹᱭᱮᱫ ᱛᱟᱵᱚᱱᱟ ᱡᱮ ᱟᱵᱚ ᱨᱮᱭᱟᱜ ᱢᱚᱱᱮ ᱡᱤᱣᱤ ᱥᱩᱠ ᱡᱩᱫᱤ ᱵᱚᱱ ᱠᱷᱚᱠᱚᱡ, ᱫᱷᱚᱨᱚᱢ ᱨᱮᱭᱟᱜ ᱠᱟᱨᱵᱟᱨ ᱛᱮ ᱢᱚᱱᱮ ᱢᱟᱵᱚᱱ ᱠᱚᱵᱚᱡ᱾ ᱛᱟᱦᱞᱮ ᱢᱚᱱᱮ ᱠᱚᱵᱚᱡ ᱨᱮᱱᱟᱜ ᱠᱟᱛᱷᱟᱭ ᱞᱟᱹᱭᱫᱟ, ᱫᱷᱚᱨᱚᱢ ᱠᱟᱨᱵᱟᱨ ᱛᱮ᱾ ᱫᱷᱚᱨᱚᱢ, ᱫᱷᱚᱨᱚᱢ ᱢᱮᱱᱛᱮ ᱫᱚ ᱚᱸᱰᱮ ᱟᱨᱚ ᱱᱤᱛ ᱱᱤᱭᱟᱢ, ᱱᱤᱭᱚᱢ ᱠᱟᱹᱱᱩᱱ, ᱦᱮᱸ ᱥᱮ, ᱱᱚᱣᱟ ᱠᱚ ᱟᱪᱟᱨ ᱵᱮᱵᱚᱦᱟᱨ ᱛᱮ ᱛᱚᱞᱚᱜ ᱦᱩᱭᱩᱜᱼᱟ, ᱥᱚᱛ ᱥᱤᱛ ᱥᱩᱪᱤ ᱢᱚᱱᱮ ᱡᱤᱣᱤ ᱯᱷᱟᱨᱪᱟᱭ ᱦᱩᱭᱩᱜᱼᱟ, ᱱᱚᱣᱟ ᱠᱚ ᱵᱟᱹᱲᱤᱡ ᱯᱟᱨᱚᱢ ᱦᱩᱭᱩᱜᱼᱟ, ᱱᱚᱝᱠᱟᱱᱟᱜ ᱠᱟᱛᱷᱟ ᱠᱚ ᱦᱤᱡᱩᱜᱼᱟ᱾ ᱛᱚ ᱱᱚᱜᱼᱚ ᱱᱚᱝᱠᱟ ᱵᱷᱟᱵᱛᱮ ᱟᱵᱚ ᱢᱚᱱᱮ ᱠᱚᱵᱚᱡ ᱦᱩᱭᱩᱜ ᱛᱟᱵᱚᱱᱟ᱾ We should control our mind, ᱚᱱᱟ ᱢᱟᱭᱤᱱᱰ, ᱢᱚᱱᱮ ᱡᱟᱦᱟᱸ ᱠᱚᱱᱴᱨᱳᱞ ᱦᱩᱭᱩᱜᱼᱟ, ᱠᱚᱵᱚᱡ ᱦᱩᱭᱩᱜᱼᱟ, ᱠᱚᱵᱚᱡ ᱨᱮ ᱫᱚᱦᱚᱭ ᱦᱩᱭᱩᱜᱼᱟ᱾ ᱟᱨ ᱪᱮᱫ ᱛᱮ? ᱫᱷᱚᱨᱚᱢ ᱰᱟᱦᱟᱨ ᱛᱮ ᱥᱮ ᱫᱷᱚᱨᱚᱢ ᱛᱮ, ᱫᱷᱚᱨᱚᱢ ᱨᱮᱱᱟᱜ ᱠᱟᱨᱵᱟᱨ ᱛᱮ ᱢᱚᱱᱮ ᱠᱚᱵᱚᱡ ᱞᱮᱠᱷᱟᱱ ᱚᱱᱠᱟᱱ ᱢᱚᱱᱮ ᱨᱮ, ᱚᱱᱠᱟᱱ ᱡᱤᱣᱤ ᱨᱮ, ᱢᱮᱱᱫᱚ ᱟᱵᱚ ᱨᱮ ᱥᱩᱠ ᱦᱤᱡᱩᱜᱼᱟ, ᱦᱮᱯᱤᱱᱮᱥ ᱦᱤᱡᱩᱜᱼᱟ, ᱦᱮᱸᱥᱮ? ᱟᱨᱚ ᱚᱱᱠᱟ ᱜᱮ ᱞᱟᱹᱭᱮᱜᱼᱟᱭ, ᱢᱤᱫᱴᱤᱡ ᱠᱟᱛᱷᱟ ᱱᱚᱰᱮ ᱢᱮᱱᱟᱜᱼᱟ ᱡᱮ ᱥᱚᱝᱥᱟᱨ ᱨᱮ ᱥᱩᱠ ᱞᱟᱹᱜᱤᱫ ᱥᱟᱹᱨᱤ ᱠᱟᱛᱷᱟ ᱵᱮᱣᱦᱟᱨᱟᱵᱚᱱ, ᱚᱪᱚᱜᱟᱵᱚᱱ ᱠᱚᱸᱫᱚᱞ, ᱥᱚᱝᱥᱟᱨ ᱥᱩᱠ ᱫᱚᱦᱚ ᱞᱟᱹᱜᱤᱫ ᱵᱟᱹᱲᱤᱡ ᱫᱚᱵᱚᱱ ᱯᱟᱸᱫᱚᱞᱟ᱾ ᱥᱚᱝᱥᱟᱨ ᱨᱮᱦᱚᱸ ᱥᱩᱠ ᱟᱹᱜᱩ ᱞᱟᱹᱜᱤᱫ, ᱥᱚᱝᱥᱟᱨ ᱨᱮᱦᱚᱸ ᱦᱮᱯᱤᱱᱮᱥ ᱟᱹᱜᱩ ᱞᱟᱹᱜᱤᱫ ᱠᱷᱟᱱ, ᱦᱮᱸ, ᱯᱷᱮᱢᱤᱞᱤ, ᱜᱷᱟᱨᱚᱸᱡᱽ, ᱱᱚᱣᱟ ᱠᱚ, ᱱᱚᱣᱟ ᱨᱮ ᱦᱮᱯᱤᱱᱮᱥ ᱟᱹᱜᱩ ᱞᱟᱹᱜᱤᱫ ᱠᱷᱟᱱ ᱟᱵᱚ ᱵᱟᱹᱲᱤᱡ ᱯᱟᱸᱫᱚᱞ ᱦᱩᱭᱩᱜ ᱛᱟᱵᱚᱱᱟ᱾ ᱚᱱᱟ ᱵᱟᱹᱲᱤᱡ ᱯᱟᱸᱫᱚᱞ ᱫᱚ ᱵᱟᱹᱲᱤᱡ ᱠᱷᱚᱱ ᱛᱟᱲᱟᱢ ᱯᱟᱨᱚᱢᱚᱜ ᱦᱩᱭᱩᱜ ᱛᱟᱵᱚᱱᱟ, ᱚᱱᱟ ᱥᱟᱦᱟᱭ ᱦᱩᱭᱩᱜ ᱛᱟᱵᱚᱱᱟ, ᱦᱮᱸ᱾ ᱟᱨ ᱥᱟᱹᱨᱤ ᱠᱟᱛᱷᱟ ᱵᱮᱣᱦᱟᱨᱟᱵᱚᱱ, ᱚᱪᱚᱜᱟᱵᱚᱱ ᱠᱚᱸᱫᱚᱞ᱾ ᱠᱚᱸᱫᱚᱞ ᱢᱮᱱᱛᱮ ᱫᱚ ᱫᱩᱠ, ᱟᱯᱚᱫ, ᱵᱤᱯᱚᱫ, ᱦᱮᱸ ᱥᱮ? ᱤᱝᱞᱤᱥ ᱛᱮᱫᱚ ᱱᱚᱣᱟ ᱪᱮᱞᱮᱧᱡᱮᱥ, ᱚᱵᱥᱴᱟᱠᱮᱞ, ᱱᱚᱣᱟ ᱠᱚᱠᱚ ᱞᱟᱹᱭᱫᱟ, ᱵᱟᱫᱷᱟ ᱵᱤᱯᱚᱛᱛᱤ, ᱱᱚᱣᱟ ᱠᱚ, ᱱᱚᱣᱟ ᱥᱟᱹᱨᱤ ᱠᱟᱛᱷᱟ ᱛᱮᱵᱚᱱ, ᱥᱟᱹᱨᱤ ᱠᱟᱛᱷᱟ ᱵᱮᱣᱦᱟᱨ ᱛᱟᱞᱟᱛᱮ, ᱥᱟᱹᱨᱤ ᱟᱪᱚᱨᱚᱱ, ᱥᱟᱹᱨᱤ ᱠᱟᱹᱢᱤ ᱛᱮ, ᱠᱟᱹᱢᱤ ᱠᱟᱛᱮ, ᱢᱮᱱᱫᱚ ᱫᱷᱚᱨᱚᱢ ᱰᱟᱦᱟᱨ ᱛᱮ ᱛᱟᱲᱟᱢ ᱠᱟᱛᱮ ᱱᱚᱣᱟ ᱠᱚᱵᱚᱱ ᱯᱟᱨᱚᱢ ᱫᱟᱲᱮᱭᱟᱜᱼᱟ, ᱥᱚᱝᱥᱟᱨ ᱨᱮ ᱥᱩᱠ ᱦᱤᱡᱩᱜᱼᱟ, ᱟᱵᱚᱣᱟᱜ ᱢᱚᱱᱮ ᱡᱤᱣᱤ ᱨᱮ ᱥᱩᱠ ᱦᱤᱡᱩᱜᱼᱟ᱾ ᱟᱨ ᱥᱟᱱᱛᱤ ᱨᱮᱱᱟᱜ ᱥᱮ ᱥᱩᱞᱩᱠ ᱨᱮᱱᱟᱜ ᱠᱟᱛᱷᱟ ᱢᱟ ᱞᱟᱹᱭ ᱦᱩᱭᱮᱱ ᱜᱮ᱾ ᱱᱚᱜᱼᱚ ᱱᱚᱝᱠᱟᱱ ᱱᱚᱣᱟ ᱠᱚ ᱟᱵᱚ ᱪᱚᱨᱪᱟᱭ ᱞᱟᱜᱟᱣ ᱵᱚᱱᱟ᱾ ᱦᱮᱸ, ᱥᱟᱹᱫᱷᱩ ᱨᱟᱢᱪᱟᱸᱫᱽ ᱢᱩᱨᱢᱩ ᱟᱹᱰᱤ ᱜᱟᱱ ᱠᱟᱛᱷᱟ ᱜᱮ ᱱᱚᱝᱠᱟᱭ ᱞᱟᱹᱭ ᱦᱚᱴᱚ ᱟᱠᱟᱫ ᱵᱚᱱᱟ, ᱡᱟᱦᱟᱸ ᱫᱚ ᱢᱟᱱᱛᱟᱨ ᱞᱮᱠᱟᱱᱟᱜ ᱠᱟᱛᱷᱟ ᱠᱚ ᱠᱟᱱᱟ᱾ ᱛᱟᱦᱞᱮ ᱱᱚᱜᱼᱚᱭ ᱡᱮ ᱡᱟᱦᱟᱸ ᱠᱚᱵᱚᱱ ᱨᱚᱲᱮᱫᱼᱟ, ᱜᱟᱞᱢᱟᱨᱟᱣ ᱟᱵᱚᱱ, ᱡᱚᱛᱚ ᱜᱮ ᱱᱟᱦᱟᱜ ᱱᱚᱣᱟ ᱪᱮᱫ ᱵᱚᱱ ᱞᱟᱹᱭᱟ, ᱟᱵᱚᱣᱟᱜ ᱵᱷᱟᱹᱜᱤ ᱞᱟᱹᱜᱤᱫ ᱛᱮ ᱱᱟᱯᱟᱭ ᱰᱟᱦᱟᱨ ᱵᱚᱱ ᱩᱨᱩᱢ ᱫᱟᱲᱮᱭᱟᱜᱼᱟ, ᱥᱚᱴᱷᱤᱠ ᱰᱟᱦᱟᱨ ᱛᱮᱵᱚᱱ ᱛᱟᱲᱟᱢ ᱫᱟᱲᱮᱭᱟᱜᱼᱟ᱾ ᱫᱷᱚᱨᱚᱢ ᱦᱩᱭᱩᱜ, ᱥᱚᱢᱟᱡᱽ ᱦᱩᱭᱩᱜ, ᱡᱩᱢᱤᱫ ᱦᱩᱭᱩᱜ, ᱡᱚᱛᱚ ᱰᱟᱦᱟᱨ ᱛᱮ ᱡᱩᱢᱤᱫ ᱦᱤᱡᱩᱜᱼᱟ ᱡᱩᱫᱤ ᱟᱵᱚ ᱱᱚᱣᱟ ᱠᱚᱵᱚᱱ ᱵᱟᱲᱟᱭᱟ, ᱵᱩᱡᱟ, ᱪᱚᱨᱪᱟᱭᱟ᱾ ᱢᱟ ᱮᱱᱠᱷᱟᱱ ᱛᱮᱦᱮᱧ ᱫᱚ ᱱᱤᱱᱟᱹᱜ ᱜᱟᱱ ᱜᱮ, ᱛᱟᱭᱚᱢ ᱫᱟᱨᱟᱢ ᱱᱟᱦᱟᱜ ᱟᱨᱵᱚᱱ ᱜᱟᱞᱢᱟᱨᱟᱣᱟ᱾ ᱡᱚᱦᱟᱨ᱾